ᱡᱚᱦᱟᱨ᱾ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ 10 ᱪᱟᱱᱟᱪ ᱱᱟᱜᱟᱢ ᱥᱟᱛᱟᱢ ᱨᱮᱭᱟᱜ 2020 ᱥᱟᱞ ᱨᱮ ᱢᱟᱫᱽᱫᱷᱚᱢᱤᱠ ᱵᱤᱱᱤᱰ ᱨᱮ ᱡᱟᱦᱟᱸ 20 ᱜᱚᱴᱟᱝ MCQ ᱠᱩᱠᱞᱤ ᱦᱮᱡ ᱞᱮᱱᱟ, ᱚᱱᱟ ᱠᱩᱠᱞᱤ ᱠᱚ ᱤᱫᱤ ᱠᱟᱛᱮ ᱜᱟᱞᱚᱪ ᱦᱩᱭᱩᱜᱼᱟ᱾ ᱪᱚᱞᱚ ᱛᱚᱵᱮ ᱠᱩᱠᱞᱤ ᱠᱚᱵᱚ ᱧᱮᱞ ᱞᱮᱜᱮ᱾ ᱛᱷᱚᱠ ᱚ, ᱡᱚᱛᱷᱟᱛ ᱛᱮᱞᱟ ᱵᱟᱪᱷᱟᱣ ᱠᱟᱛᱮ ᱚᱞ ᱢᱮ᱾ ᱯᱳᱭᱞᱳ ᱠᱩᱠᱞᱤ, ᱡᱮᱜᱮᱛ ᱞᱟᱭᱚᱝ ᱢᱟᱦᱟ ᱢᱟᱱᱟᱣ ᱦᱩᱭᱩᱜᱼᱟ? ᱡᱚᱛᱷᱟᱛ ᱛᱮᱞᱟ ᱦᱩᱭᱩᱜᱼᱟ ᱩ ᱨᱮᱭᱟᱜ 5 ᱡᱩᱱ᱾ ᱫᱚᱥᱟᱨ ᱠᱩᱠᱞᱤ, ᱵᱷᱟᱨᱚᱛ ᱨᱮᱱ ᱢᱟᱹᱱᱢᱤ ᱠᱚ ᱟᱹᱞᱩ ᱵᱮᱣᱦᱟᱨ ᱠᱚ ᱥᱮᱬᱟ ᱞᱮᱫᱟ ᱡᱟᱦᱟᱸᱭ ᱴᱷᱮᱱ ᱠᱷᱚᱱ? ᱡᱚᱛᱷᱟᱛ ᱛᱮᱞᱟ ᱦᱩᱭᱩᱜᱼᱟ ᱚ ᱨᱮᱭᱟᱜ ᱯᱚᱨᱛᱩᱜᱤᱡᱽ᱾ ᱛᱮᱥᱟᱨ ᱠᱩᱠᱞᱤ, ᱯᱳᱭᱞᱳ ᱥᱚᱨᱠᱟᱨᱤ ᱥᱮᱪᱮᱫ ᱠᱚᱢᱤᱥᱚᱱ, ᱦᱟᱱᱴᱟᱨ ᱠᱚᱢᱤᱥᱚᱱ, ᱛᱮᱭᱟᱨ ᱞᱮᱱᱟ? ᱡᱚᱛᱷᱟᱛ ᱛᱮᱞᱟ ᱦᱩᱭᱩᱜᱼᱟ ᱤ ᱨᱮᱭᱟᱜ 1882 ᱥᱟᱹᱦᱤᱛ ᱨᱮ᱾ ᱯᱩᱱᱟᱜ ᱠᱩᱠᱞᱤ, ᱫᱮᱵᱮᱱᱫᱨᱚᱱᱟᱛᱷ ᱴᱷᱟᱠᱩᱨ ᱵᱨᱟᱦᱢᱚ ᱥᱚᱢᱟᱡᱽ ᱨᱮ ᱥᱮᱞᱮᱫ ᱞᱮᱱᱟᱭ? ᱡᱚᱛᱷᱟᱛ ᱛᱮᱞᱟ ᱦᱩᱭᱩᱜᱼᱟ ᱟ ᱨᱮᱭᱟᱜ 1833 ᱥᱟᱹᱦᱤᱛ ᱨᱮ᱾ ᱢᱚᱬᱮ ᱨᱮᱭᱟᱜ ᱠᱩᱠᱞᱤ, ᱵᱟᱝᱞᱟ ᱨᱮᱱᱟᱜ ᱱᱟᱣᱟ ᱪᱮᱛᱚᱱᱟ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱤ ᱨᱮᱭᱟᱜ ᱠᱳᱞᱠᱟᱛᱟ ᱛᱟᱞᱢᱟ᱾ ᱛᱩᱨᱩᱭ ᱨᱮᱭᱟᱜ ᱠᱩᱠᱞᱤ, ᱫᱚᱥᱟᱨ ᱵᱤᱨ ᱟᱹᱭᱤᱱ ᱞᱟᱵᱷᱚᱵᱟᱱ ᱞᱮᱱᱟ ᱠᱚ? ᱡᱚᱛᱷᱟᱛ ᱛᱮᱞᱟ ᱦᱩᱭᱩᱜᱼᱟ ᱟ ᱨᱮᱭᱟᱜ ᱵᱨᱤᱴᱤᱥ ᱥᱚᱨᱠᱟᱨ᱾ ᱮᱭᱟᱭ ᱨᱮᱭᱟᱜ ᱠᱩᱠᱞᱤ, ᱦᱩᱞ ᱠᱟᱛᱷᱟ ᱨᱮᱱᱟᱜ ᱢᱮᱱᱮᱛ ᱫᱚ? ᱡᱚᱛᱷᱟᱛ ᱛᱮᱞᱟ ᱦᱩᱭᱩᱜᱼᱟ ᱩ ᱨᱮᱭᱟᱜ ᱦᱩᱞᱥᱟᱹᱭ᱾ ᱤᱨᱟᱹᱞ ᱨᱮᱭᱟᱜ ᱠᱩᱠᱞᱤ, ᱢᱚᱦᱟᱨᱟᱱᱤᱭᱟᱜ ᱩᱪᱷᱟᱹᱱ ᱥᱟᱠᱟᱢ ᱨᱮᱱᱟᱜ ᱢᱩᱬᱩᱫ ᱡᱚᱥ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱚ ᱨᱮᱭᱟᱜ ᱵᱷᱟᱨᱚᱛ ᱫᱤᱥᱚᱢ ᱨᱮᱱ ᱦᱚᱲ ᱠᱚᱣᱟᱜ ᱟᱱᱩᱜᱚᱛᱛᱚ ᱟᱨᱡᱟᱣ᱾ ᱟᱨᱮ ᱨᱮᱭᱟᱜ ᱠᱩᱠᱞᱤ, ᱞᱮᱱᱰ ᱦᱳᱞᱰᱟᱨᱥ ᱥᱳᱥᱟᱭᱴᱤ ᱨᱮᱱ ᱯᱟᱨᱥᱮᱛ ᱮ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱚ ᱨᱮᱭᱟᱜ ᱨᱟᱡᱟ ᱨᱟᱫᱷᱟᱠᱟᱱᱛᱚ ᱫᱮᱵᱽ᱾ 10 ᱨᱮᱭᱟᱜ ᱠᱩᱠᱞᱤ, ᱦᱤᱱᱫᱩ ᱢᱮᱞᱟ ᱨᱮᱱ ᱥᱩᱛᱨᱮᱫ ᱮ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱟ ᱨᱮᱭᱟᱜ ᱜᱚᱜᱚᱱᱮᱱᱫᱨᱚᱱᱟᱛᱷ ᱴᱷᱟᱠᱩᱨ᱾ 11 ᱨᱮᱭᱟᱜ ᱠᱩᱠᱞᱤ, ᱵᱟᱝᱞᱟ ᱯᱟᱹᱨᱥᱤ ᱛᱮ ᱯᱳᱭᱞᱳ ᱯᱚᱛᱚᱵ ᱪᱷᱟᱯᱟ ᱞᱮᱱᱟ? ᱡᱚᱛᱷᱟᱛ ᱛᱮᱞᱟ ᱦᱩᱭᱩᱜᱼᱟ ᱟ ᱨᱮᱭᱟᱜ 1778 ᱥᱟᱹᱦᱤᱛ ᱨᱮ᱾ 12 ᱨᱮᱭᱟᱜ ᱠᱩᱠᱞᱤ, ᱵᱮᱝᱜᱚᱞ ᱴᱮᱠᱱᱤᱠᱮᱞ ᱤᱱᱥᱴᱤᱴᱤᱭᱩᱴ ᱨᱮᱱ ᱯᱳᱭᱞᱳ ᱚᱫᱽᱫᱷᱚᱠᱠᱷᱚ ᱛᱟᱦᱮᱸ ᱠᱟᱱᱟᱭ? ᱡᱚᱛᱷᱟᱛ ᱛᱮᱞᱟ ᱦᱩᱭᱩᱜᱼᱟ ᱩ ᱨᱮᱭᱟᱜ ᱯᱨᱚᱢᱚᱛᱱᱟᱛᱷ ᱵᱚᱥᱩ᱾ 13 ᱨᱮᱭᱟᱜ ᱠᱩᱠᱞᱤ, ᱫᱮᱥᱯᱨᱟᱱ ᱧᱩᱛᱩᱢ ᱛᱮ ᱩᱯᱨᱩᱢᱚᱜ ᱠᱟᱱ ᱛᱟᱦᱮᱸᱫ? ᱡᱚᱛᱷᱟᱛ ᱛᱮᱞᱟ ᱤ ᱨᱮᱭᱟᱜ ᱵᱤᱨᱮᱱᱫᱨᱚᱱᱟᱛᱷ ᱥᱟᱥᱢᱚᱞ᱾ 14 ᱨᱮᱭᱟᱜ ᱠᱩᱠᱞᱤ, ᱢᱟᱯᱞᱟ ᱦᱩᱞᱥᱟᱹᱭ ᱦᱩᱭ ᱞᱮᱱᱟ? ᱡᱚᱛᱷᱟᱛ ᱛᱮᱞᱟ ᱚ ᱨᱮᱭᱟᱜ ᱢᱟᱞᱟᱵᱟᱨ ᱫᱷᱟᱥᱱᱟ ᱨᱮ᱾ 15 ᱨᱮᱭᱟᱜ ᱠᱩᱠᱞᱤ, ᱢᱤᱨᱟᱴ ᱥᱚᱲᱚᱡᱚᱱᱛᱨᱚ ᱢᱟᱢᱞᱟ ᱦᱩᱭ ᱞᱮᱱᱟ? ᱡᱚᱛᱷᱟᱛ ᱛᱮᱞᱟ ᱦᱩᱭᱩᱜᱼᱟ ᱤ ᱨᱮᱭᱟᱜ ᱠᱟᱹᱢᱤᱭᱟᱹ ᱱᱮᱛᱟ ᱠᱚ ᱵᱤᱨᱩᱫᱽ ᱨᱮ᱾ 16 ᱨᱮᱭᱟᱜ ᱠᱩᱠᱞᱤ, ᱛᱤᱨᱞᱟᱹ ᱥᱚᱛᱛᱟᱜᱨᱚᱦᱚ ᱥᱚᱢᱤᱛᱤ ᱛᱮᱭᱟᱨ ᱞᱮᱱᱟ? ᱡᱚᱛᱷᱟᱛ ᱛᱮᱞᱟ ᱤ ᱨᱮᱭᱟᱜ ᱟᱹᱭᱤᱱ ᱵᱟᱝ ᱢᱟᱱᱟᱣ ᱟᱸᱫᱳᱲ ᱚᱠᱛᱚ ᱨᱮ᱾ 17 ᱨᱮᱭᱟᱜ ᱠᱩᱠᱞᱤ, ᱢᱟᱥᱴᱟᱨ ᱫᱟ ᱧᱩᱛᱩᱢ ᱛᱮ ᱩᱯᱨᱩᱢᱮ ᱛᱟᱦᱮᱸ ᱠᱟᱱᱟ? ᱡᱚᱛᱷᱟᱛ ᱛᱮᱞᱟ ᱟ ᱨᱮᱭᱟᱜ ᱥᱩᱨᱡᱚ ᱥᱮᱱ᱾ 18 ᱨᱮᱭᱟᱜ ᱠᱩᱠᱞᱤ, ᱢᱟᱫᱽᱨᱟᱡᱽ ᱨᱮ ᱟᱛᱛᱚᱥᱚᱢᱢᱟᱱ ᱟᱸᱫᱳᱲ ᱮᱛᱚᱦᱚᱵ ᱞᱮᱫᱟᱭ? ᱡᱚᱛᱷᱟᱛ ᱛᱮᱞᱟ ᱦᱩᱭᱩᱜᱼᱟ ᱚ ᱨᱮᱭᱟᱜ ᱨᱟᱢᱥᱟᱢᱤ ᱱᱟᱹᱭᱠᱟᱨ᱾ 19 ᱨᱮᱭᱟᱜ ᱠᱩᱠᱞᱤ, ᱯᱷᱩᱨᱜᱟᱹᱞ ᱞᱟᱦᱟ ᱵᱷᱟᱨᱚᱛ ᱨᱮᱱᱟᱜ ᱥᱟᱱᱟᱢ ᱠᱷᱚᱱ ᱞᱟᱹᱴᱩ ᱯᱚᱱᱚᱛ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱤ ᱨᱮᱭᱟᱜ ᱦᱟᱭᱫᱨᱟᱵᱟᱫᱽ᱾ 20 ᱨᱮᱭᱟᱜ ᱠᱩᱠᱞᱤ, ᱫᱚᱲᱦᱟ ᱵᱮᱱᱟᱣ ᱠᱮᱨᱟᱞᱟ ᱯᱚᱱᱚᱛ ᱛᱟᱦᱮᱸ ᱠᱟᱱᱟ? ᱡᱚᱛᱷᱟᱛ ᱛᱮᱞᱟ ᱦᱩᱭᱩᱜᱼᱟ ᱩ ᱨᱮᱭᱟᱜ ᱢᱟᱞᱟᱵᱟᱨ ᱫᱷᱟᱥᱱᱟ ᱨᱮ᱾ ᱪᱟᱸᱜᱟ ᱛᱷᱚᱠ 2.1, ᱢᱤᱫᱴᱟᱝ ᱟᱹᱭᱟᱹᱛ ᱛᱮ ᱛᱮᱞᱟ ᱮᱢ ᱢᱮ᱾ ᱯᱳᱭᱞᱳ ᱠᱩᱠᱞᱤ, ᱵᱤᱯᱤᱱ ᱪᱚᱱᱫᱨᱚ ᱯᱟᱞ ᱟᱜ ᱟᱯᱲᱮ ᱡᱤᱭᱚᱱ ᱠᱟᱹᱦᱱᱤ ᱨᱮᱱᱟᱜ ᱧᱩᱛᱩᱢ ᱪᱮᱫ? ᱞᱟᱹᱱᱟᱹᱭ, 70 ᱥᱮᱨᱢᱟ᱾ ᱫᱚᱥᱟᱨ ᱠᱩᱠᱞᱤ, ᱠᱳᱞᱠᱟᱛᱟ ᱡᱮᱜᱮᱛ ᱵᱤᱨᱫᱟᱹᱜᱟᱲ ᱨᱮᱱ ᱯᱳᱭᱞᱳ ᱵᱷᱟᱨᱚᱛᱤᱭᱚ ᱩᱯᱟᱪᱟᱨᱡᱚ ᱚᱠᱚᱭᱮ ᱛᱟᱦᱮᱸ ᱠᱟᱱᱟ? ᱞᱟᱹᱱᱟᱹᱭ, ᱥᱟᱨ ᱜᱩᱨᱩᱫᱟᱥ ᱵᱚᱱᱫᱳᱯᱟᱫᱽᱫᱷᱟᱭ᱾ ᱛᱤᱱᱟᱹᱜ ᱥᱟᱹᱦᱤᱛ ᱨᱮ ᱱᱤᱞ ᱠᱚᱢᱤᱥᱚᱱ ᱛᱮᱭᱟᱨ ᱞᱮᱱᱟ? ᱞᱟᱹᱱᱟᱹᱭ, 1860 ᱥᱟᱹᱦᱤᱛ ᱨᱮ ᱱᱤᱞ ᱠᱚᱢᱤᱥᱚᱱ ᱛᱮᱭᱟᱨ ᱞᱮᱱᱟ᱾ ᱯᱩᱱᱟᱜ ᱠᱩᱠᱞᱤ, ᱵᱚᱨᱱᱚ ᱯᱚᱨᱤᱪᱚᱭ ᱚᱠᱚᱭᱮ ᱚᱞ ᱞᱮᱫᱟ? ᱞᱟᱹᱱᱟᱹᱭ, ᱵᱚᱨᱱᱚ ᱯᱚᱨᱤᱪᱚᱭ ᱚᱞ ᱟᱠᱟᱫᱟᱭ ᱤᱥᱥᱚᱨ ᱪᱚᱱᱫᱨᱚ ᱵᱤᱫᱽᱫᱟᱥᱟᱜᱚᱨ᱾ ᱪᱟᱸᱜᱟ ᱛᱷᱚᱠ 2.2, ᱥᱟᱹᱨᱤ ᱮᱲᱮ ᱜᱚᱴᱟᱭ ᱢᱮ᱾ ᱯᱳᱭᱞᱳ ᱠᱩᱠᱞᱤ, ᱱᱚᱫᱤᱭᱟ ᱠᱟᱹᱦᱱᱤ ᱜᱟᱱᱛᱷᱟᱨ ᱫᱚ ᱥᱟᱦᱟᱨ ᱨᱮᱱᱟᱜ ᱱᱟᱜᱟᱢ ᱨᱮ ᱢᱮᱱᱟᱜᱼᱟ? ᱞᱟᱹᱱᱟᱹᱭ, ᱮᱲᱮ᱾ ᱫᱚᱥᱟᱨ ᱠᱩᱠᱞᱤ, ᱵᱟᱵᱟ ᱨᱟᱢᱪᱚᱸᱫᱽᱨᱚ ᱛᱟᱦᱮᱸ ᱠᱟᱱᱟᱭ ᱵᱨᱟᱦᱢᱚ ᱥᱟᱶᱛᱟ ᱨᱮᱱ ᱱᱮᱛᱟ? ᱞᱟᱹᱱᱟᱹᱭ, ᱱᱚᱣᱟ ᱫᱚ ᱮᱲᱮ ᱦᱩᱭᱩᱜᱼᱟ᱾ ᱛᱮᱥᱟᱨ ᱠᱩᱠᱞᱤ, ᱯᱷᱚᱨᱣᱟᱨᱰ ᱵᱞᱚᱠ ᱛᱷᱟᱯᱚᱱ ᱞᱮᱫᱟᱭ ᱥᱩᱵᱷᱟᱥ ᱪᱚᱱᱫᱨᱚ ᱵᱚᱥᱩ? ᱞᱟᱹᱱᱟᱹᱭ, ᱥᱟᱹᱨᱤ᱾ ᱯᱩᱱᱟᱜ ᱠᱩᱠᱞᱤ, ᱞᱚᱠᱠᱷᱤ ᱵᱷᱟᱱᱰᱟᱨ ᱮ ᱛᱷᱟᱯᱚᱱ ᱞᱮᱫᱟᱭ ᱵᱟᱥᱚᱱᱛᱤ ᱫᱮᱵᱤ? ᱞᱟᱹᱱᱟᱹᱭ, ᱮᱲᱮ᱾ ᱪᱟᱸᱜᱟ ᱛᱷᱚᱠ 2.3, ᱚ ᱛᱷᱩᱢᱵᱤ ᱥᱟᱶ ᱟ ᱛᱷᱩᱢᱵᱤ ᱢᱤᱞᱟᱹᱣ ᱢᱮ᱾ ᱯᱳᱭᱞᱳ ᱨᱮ ᱢᱮᱱᱟᱜᱼᱟ ᱴᱚᱢᱟᱥ ᱵᱮᱵᱤᱝᱴᱚᱱ ᱢᱮᱠᱞᱮ᱾ ᱱᱚᱣᱟ ᱫᱚ ᱦᱩᱭᱩᱜᱼᱟ ᱯᱮ ᱨᱮᱭᱟᱜ, ᱯᱟᱥᱪᱟᱛᱛᱚ ᱥᱮᱛᱮᱫ᱾ ᱫᱚᱥᱟᱨ ᱨᱮ ᱢᱮᱱᱟᱜᱼᱟ ᱠᱮᱥᱚᱵ ᱪᱚᱱᱫᱨᱚ ᱥᱮᱱ᱾ ᱱᱚᱣᱟ ᱫᱚ ᱦᱩᱭᱩᱜᱼᱟ ᱯᱩᱱ ᱨᱮᱭᱟᱜ, ᱱᱚᱵᱚᱵᱤᱫᱷᱟᱱ᱾ ᱛᱮᱥᱟᱨ ᱨᱮ ᱢᱮᱱᱟᱜᱼᱟ ᱨᱟᱡᱟ ᱨᱟᱫᱷᱟᱠᱟᱱᱛᱚ ᱫᱮᱵ᱾ ᱱᱚᱣᱟ ᱫᱚ ᱦᱩᱭᱩᱜᱼᱟ ᱢᱤᱫ ᱨᱮᱭᱟᱜ, ᱞᱮᱱᱰ ᱦᱳᱞᱰᱟᱨ ᱥᱳᱥᱟᱭᱴᱤ᱾ ᱯᱩᱱ ᱨᱮ ᱢᱮᱱᱟᱜᱼᱟ ᱥᱟᱢᱤ ᱵᱤᱵᱮᱠᱟᱱᱚᱱᱫᱚ᱾ ᱱᱚᱣᱟ ᱫᱚ ᱦᱩᱭᱩᱜᱼᱟ ᱵᱟᱨ ᱨᱮᱭᱟᱜ, ᱵᱚᱨᱛᱚᱢᱟᱱ ᱵᱷᱟᱨᱚᱛ᱾ ᱠᱩᱠᱞᱤ ᱠᱚᱫᱚ ᱱᱚᱰᱮ ᱜᱮ ᱢᱩᱪᱟᱹᱫ ᱮᱱᱟ᱾